ᱥᱟᱱᱟᱢ ᱠᱚ ᱡᱚᱦᱟᱨ᱾ ᱟᱨ ᱛᱮᱦᱮᱧ ᱫᱚ ᱱᱟᱜ ᱱᱚᱣᱟ ᱟᱞᱮ ᱟᱹᱛᱩ ᱢᱟᱨᱟᱝ ᱴᱚᱞᱟ ᱡᱟᱦᱟᱸ ᱞᱮ ᱢᱮᱱᱟ, ᱚᱱᱛᱮ ᱨᱮᱭᱟᱜ ᱚᱱᱟ ᱵᱟᱹᱫᱽ ᱱᱟᱜ ᱛᱟᱵᱚᱱ, ᱚᱱᱟ ᱠᱚᱧ ᱫᱮᱠᱷᱟᱣ ᱧᱚᱜ ᱟᱵᱚᱱᱟ᱾ ᱟᱨ ᱱᱚᱜᱼᱚᱭ 4 ᱫᱤᱱ ᱜᱟᱱ ᱦᱩᱭᱱᱟ ᱠᱚᱱᱴᱤᱱᱤᱭᱩ ᱜᱮ ᱫᱟᱜ ᱠᱮᱜᱼᱟᱭ᱾ ᱛᱚᱵᱮ ᱚᱱᱟ ᱫᱟᱜ ᱵᱷᱤᱛᱨᱤ ᱠᱷᱚᱱ ᱵᱟᱨᱥᱤᱧ ᱫᱚ ᱱᱟᱜ ᱦᱚᱞᱟ ᱟᱨ ᱛᱮᱦᱮᱧ ᱫᱚ ᱟᱹᱰᱤ ᱡᱚᱵᱚᱨᱮ ᱫᱟᱜ ᱠᱮᱜᱼᱟ᱾ ᱛᱚᱵᱮ ᱚᱱᱟ ᱫᱟᱜ ᱛᱮᱜᱮ ᱱᱟᱜ ᱱᱚᱜᱼᱚ ᱱᱚᱛᱮ ᱠᱚᱧ ᱫᱮᱠᱷᱟᱣ ᱟᱵᱚᱱ ᱠᱟᱱᱟ, ᱵᱟᱹᱫᱽ ᱠᱚ ᱱᱚᱜᱼᱚ ᱱᱚᱝᱠᱟ ᱯᱩᱨᱟᱹ ᱯᱮᱨᱮᱡ ᱤᱫᱤᱭᱮᱱᱟ ᱱᱟᱜ ᱛᱟᱵᱚᱱ᱾ ᱟᱨ ᱦᱩᱲᱩ ᱠᱚᱦᱚᱸ ᱱᱚᱜᱼᱚ ᱱᱚᱝᱠᱟ ᱫᱟᱨᱮ ᱠᱚᱢᱟᱧ ᱫᱮᱠᱷᱟᱣ ᱟᱵᱚᱱ ᱠᱟᱱᱟ, ᱪᱮᱫ ᱞᱮᱠᱟ ᱫᱟᱨᱮ ᱟᱠᱟᱱᱟ ᱱᱟᱜ᱾ ᱛᱚᱵᱮ ᱟᱨ ᱢᱤᱫ ᱦᱟᱴ ᱜᱟᱱ ᱠᱷᱟᱱ ᱜᱮ ᱱᱟᱜ ᱱᱚᱣᱟ ᱠᱚᱫᱚ ᱠᱟᱲᱦᱟᱱ ᱛᱟᱵᱚᱱ ᱜᱟᱱ ᱤᱫᱤᱜᱼᱟ᱾ ᱟᱨ ᱱᱚᱜᱼᱚ ᱱᱚᱛᱮ ᱡᱟᱦᱟᱸᱧ ᱫᱮᱠᱷᱟᱣ ᱟᱵᱚᱱ ᱠᱟᱱᱟ ᱱᱟᱜ, ᱱᱚᱜᱼᱚ ᱱᱟ ᱫᱚ ᱨᱚᱦᱚᱭ ᱞᱟᱹᱜᱤᱫ ᱱᱟᱜ ᱵᱚ ᱫᱚᱦᱚ ᱟᱠᱟᱜᱼᱟ᱾ ᱟᱨ ᱛᱚᱲᱟ ᱫᱚ ᱱᱟᱜ ᱦᱟᱱᱟ ᱪᱮᱛᱟᱱ ᱵᱟᱹᱫᱽ ᱥᱮᱫ ᱨᱮᱵᱚ ᱛᱚᱲᱟ ᱟᱠᱟᱜᱼᱟ᱾ ᱛᱚᱵᱮ ᱛᱚᱲᱟ ᱫᱚ ᱱᱟᱜ ᱟᱹᱰᱤ ᱛᱟᱭᱚᱢ ᱛᱚᱲᱟ ᱟᱠᱟᱱ ᱛᱮ ᱱᱟᱜ ᱠᱤᱪᱷᱤ ᱥᱚᱢᱚᱭ ᱱᱟᱜ ᱦᱟᱛᱟᱣ ᱧᱚᱜᱟᱭ᱾ ᱟᱨ ᱪᱮᱫ ᱤᱧ ᱢᱮᱱᱟ, ᱡᱟᱦᱳᱠ, ᱱᱮᱥ ᱫᱚ ᱡᱟᱦᱳᱠ ᱜᱚᱴᱟ ᱫᱤᱥᱚᱢ ᱜᱮ ᱱᱟᱜ ᱯᱟᱞᱮ ᱱᱚᱝᱠᱟ ᱪᱟᱥ ᱫᱚ ᱱᱟᱜ ᱠᱤᱪᱷᱤ ᱵᱚ ᱛᱟᱭᱚᱢ ᱟᱠᱟᱫ᱾ ᱪᱮᱫᱟᱜ ᱪᱮ ᱢᱟᱲᱟᱝ ᱢᱟ ᱟᱹᱰᱤ ᱡᱳᱨ ᱥᱤᱛᱩᱝ ᱟᱨ ᱫᱟᱜ ᱜᱮ ᱵᱟᱭ ᱵᱩᱡᱷᱟᱹᱜ ᱠᱟᱱᱟ ᱛᱟᱦᱮᱸᱫ᱾ ᱛᱚᱵᱮ ᱱᱤᱛᱚᱜ ᱱᱤᱭᱟᱹ ᱵᱟᱨᱥᱤᱧ ᱢᱟ ᱟᱹᱰᱤ ᱠᱚᱱᱴᱤᱱᱤᱭᱩ ᱜᱮ ᱫᱟᱜ ᱠᱮᱜᱼᱟᱭ᱾ ᱛᱚᱵᱮ ᱱᱤᱛᱚᱜ ᱫᱚ ᱱᱟᱜ ᱠᱤᱪᱷᱤ ᱯᱷᱟᱫᱟ ᱟᱠᱟᱫ ᱛᱮ ᱤᱧ ᱦᱚᱸ ᱱᱟᱜ ᱵᱟᱹᱫᱽ ᱱᱟᱜ ᱤᱧ ᱦᱮᱡ ᱟᱠᱟᱱᱟ᱾ ᱟᱨ ᱱᱚᱜᱼᱚ ᱱᱚᱝᱠᱟ ᱵᱟᱹᱫᱽ ᱠᱚᱧ ᱫᱮᱠᱷᱟᱣ ᱟᱵᱚᱱ ᱠᱟᱱᱟ ᱪᱮᱫ ᱞᱮᱠᱟᱱᱟᱜ, ᱟᱨ ᱟᱯᱮ ᱠᱚ ᱚᱱᱛᱮ ᱠᱚ ᱪᱮᱫ ᱞᱮᱠᱟ ᱮᱨᱚᱜ ᱠᱚ ᱛᱤᱱᱟᱹᱜ ᱥᱟᱺᱜᱤᱧ ᱟᱠᱟᱫ ᱯᱮ, ᱟᱨ ᱦᱩᱲᱩ ᱠᱚ ᱫᱟᱨᱮ ᱟᱠᱟᱱᱟ ᱪᱮ ᱵᱟᱝ, ᱚᱱᱟ ᱦᱚᱸ ᱱᱟᱜ ᱠᱤᱪᱷᱤ ᱠᱚᱢᱮᱱᱴ ᱢᱟᱫᱽᱫᱷᱚᱢ ᱛᱮ ᱞᱟᱹᱭᱟᱹᱧ ᱯᱮ ᱛᱟᱵᱚᱱ, ᱟᱨ ᱵᱟᱝᱠᱷᱟᱱ ᱵᱟᱹᱧ ᱴᱷᱤᱠᱟᱹ ᱫᱟᱲᱮᱭᱟᱜᱼᱟ ᱱᱟᱜ᱾ ᱛᱚᱵᱮ ᱜᱟᱛᱮ ᱠᱚ, ᱛᱮᱦᱮᱧᱟᱜ ᱱᱚᱣᱟ ᱵᱞᱚᱜ ᱵᱷᱤᱰᱤᱭᱳ ᱫᱚ ᱢᱟ ᱱᱚᱰᱮ ᱜᱤᱧ ᱢᱩᱪᱟᱹᱫᱮᱜᱼᱟ᱾ ᱢᱩᱪᱟᱹᱫ ᱨᱮ ᱡᱚᱦᱟᱨ᱾